ᱟᱨ ᱱᱚᱣᱟ ᱠᱚᱨᱮᱱ ᱜᱟᱹᱞᱤᱢ ᱫᱚ ᱦᱩᱭᱩᱜ ᱠᱟᱱᱟ ᱥᱤᱥᱤᱨᱡᱟᱹᱣᱤᱡ ᱪᱟᱸᱫᱚ ᱵᱚᱸᱜᱟ᱾ ᱟᱫᱚ ᱩᱱᱤ ᱥᱤᱨᱡᱚᱱᱤᱭᱟᱹ ᱪᱟᱸᱫᱚ ᱵᱚᱸᱜᱟ ᱢᱟᱲᱟᱝ ᱛᱮᱫᱚ ᱵᱚᱸᱜᱟ ᱵᱩᱨᱩᱭ ᱥᱤᱨᱡᱟᱹᱣ ᱠᱮᱫ ᱠᱚᱣᱟ᱾ ᱡᱟᱦᱟᱸᱭ ᱵᱚᱸᱜᱟ ᱵᱩᱨᱩ ᱫᱚ ᱦᱚᱭ ᱡᱤᱣᱤ ᱦᱚᱭ ᱦᱚᱲᱢᱚ, ᱢᱮᱱᱫᱚ ᱢᱟᱹᱱᱢᱤᱭᱟᱜ ᱢᱮᱫ ᱛᱮ ᱵᱟᱠᱚ ᱧᱮᱞ ᱧᱟᱢᱚᱜᱼᱟ᱾ ᱛᱟᱭᱚᱢ ᱫᱚᱭ ᱥᱤᱨᱡᱟᱹᱣ ᱠᱮᱫ ᱠᱚᱣᱟ ᱦᱚᱭ ᱡᱤᱣᱤ ᱦᱟᱥᱟ ᱦᱚᱲᱢᱚ, ᱢᱟᱹᱱ ᱠᱟᱹᱢᱤ ᱢᱟᱹᱱᱢᱤ᱾ ᱟᱫᱚ ᱢᱟᱹᱱᱢᱤ ᱫᱚ ᱥᱮᱨ ᱪᱟᱣᱞᱮᱭ ᱥᱚᱝᱟᱫ ᱠᱚᱣᱟ᱾ ᱚᱱᱟ ᱥᱮᱨ ᱪᱟᱣᱞᱮ ᱪᱟᱵᱟ ᱞᱮᱱᱠᱷᱟᱱ ᱢᱟᱹᱱᱢᱤ ᱫᱚᱠᱚ ᱜᱩᱡᱩᱜᱼᱟ᱾ ᱢᱟᱹᱱᱢᱤ ᱠᱚ ᱜᱚᱡ ᱞᱮᱱᱠᱷᱟᱱ ᱡᱟᱦᱟᱸᱭ ᱢᱟᱹᱱᱢᱤ ᱱᱚᱣᱟ ᱯᱩᱨᱤ ᱠᱷᱚᱱ ᱦᱟᱱᱟ ᱯᱩᱨᱤ ᱪᱟᱞᱟᱣ ᱮᱱᱟᱭ, ᱩᱱᱤ ᱢᱟᱭ ᱪᱟᱞᱟᱣᱮᱱ, ᱢᱮᱱᱠᱷᱟᱱ ᱟᱭᱟᱜ ᱡᱟᱦᱟᱸ ᱦᱟᱥᱟ ᱦᱚᱲᱢᱚ ᱵᱟᱹᱜᱤᱭᱟᱫ, ᱚᱱᱟ ᱦᱟᱥᱟ ᱦᱚᱲᱢᱚ ᱫᱚ ᱵᱟᱹᱲᱤᱡᱚᱜᱼᱟ, ᱢᱟᱱᱮ ᱥᱮᱭᱟᱜᱼᱟ᱾ ᱚᱱᱟᱛᱮ ᱦᱟᱥᱟ ᱦᱚᱲᱢᱚ ᱫᱚ ᱟᱵᱚ ᱵᱚᱱ ᱛᱚᱯᱟᱭᱟ ᱟᱨ ᱵᱟᱠᱷᱟᱱ ᱵᱚᱱ ᱨᱟᱯᱟᱜᱟ᱾ ᱟᱫᱚ ᱚᱱᱟ ᱜᱚᱡ ᱢᱟᱹᱲᱤ ᱫᱚᱦᱚ ᱨᱮᱱᱟᱜ ᱠᱟᱹᱢᱤ, ᱡᱟᱝ ᱵᱟᱦᱟ ᱦᱟᱞᱟᱝ ᱨᱮᱱᱟᱜ ᱠᱟᱹᱢᱤ, ᱟᱨ ᱵᱷᱟᱸᱰᱟᱱ ᱩᱢ ᱱᱟᱲᱠᱟ ᱨᱮᱱᱟᱜ ᱠᱟᱹᱢᱤ, ᱱᱚᱣᱟ ᱠᱚ ᱢᱮᱥᱟ ᱠᱟᱛᱮ ᱜᱮ ᱵᱷᱟᱸᱰᱟᱱ ᱵᱤᱱᱛᱤ᱾ ᱛᱚᱵᱮ ᱠᱷᱟᱱ ᱵᱷᱟᱸᱰᱟᱱ ᱪᱷᱟᱢᱰᱟ ᱨᱮ ᱡᱟᱦᱟᱸ ᱞᱮᱠᱟᱧ ᱵᱤᱱᱛᱤᱭᱟ, ᱱᱚᱰᱮ ᱫᱚ ᱚᱱᱠᱟ ᱫᱚ ᱵᱟᱝᱟ, ᱪᱮᱫᱟᱜ ᱩᱱᱟᱹᱜ ᱚᱠᱛᱚ ᱵᱟᱹᱱᱩᱜᱼᱟ᱾ ᱱᱚᱰᱮ ᱫᱚ ᱟᱵᱚᱣᱟᱜ ᱪᱮᱫ ᱪᱮᱫ ᱠᱟᱹᱢᱤ, ᱚᱱᱟ ᱠᱚ ᱪᱮᱛᱟᱱ ᱨᱮᱜᱮ ᱵᱟᱹᱲᱛᱤ ᱨᱚᱲ ᱛᱟᱵᱚᱱᱟ᱾ ᱟᱫᱚ ᱵᱚᱱ ᱧᱮᱞ ᱢᱟ, ᱢᱤᱫᱴᱟᱝ ᱦᱚᱲᱮ ᱜᱚᱡ ᱞᱮᱱᱠᱷᱟᱱ ᱟᱛᱳ ᱦᱚᱲ ᱠᱚ ᱡᱟᱣᱨᱟᱜᱼᱟ᱾ ᱟᱫᱚ ᱢᱟᱹᱡᱷᱤ ᱦᱩᱠᱩᱢᱟᱭ ᱪᱮᱫ ᱪᱮᱫ ᱠᱟᱹᱢᱤ ᱦᱩᱭᱩᱜᱼᱟ᱾ ᱯᱳᱭᱞᱳ ᱨᱮᱫᱚ ᱚᱱᱟ ᱚᱲᱟᱜ ᱨᱮᱱ ᱦᱚᱲ ᱠᱚ ᱥᱩᱱᱩᱢ ᱥᱟᱥᱟᱝ ᱨᱤᱫ ᱦᱚᱪᱚ ᱠᱚᱣᱟ᱾ ᱥᱩᱱᱩᱢ ᱥᱟᱥᱟᱝ ᱨᱤᱫ ᱠᱟᱛᱮ ᱡᱟᱦᱟᱸᱭ ᱜᱚᱡ ᱟᱠᱟᱱᱟᱭ, ᱩᱱᱤᱭᱟᱜ ᱢᱮᱫ ᱢᱩᱠᱷᱟᱹᱱ, ᱛᱤ ᱨᱮ, ᱡᱟᱸᱜᱟ ᱨᱮ ᱥᱩᱱᱩᱢ ᱥᱟᱥᱟᱝ ᱠᱚ ᱚᱡᱚᱜ ᱟᱭᱟ᱾ ᱫᱷᱩᱲᱤ ᱥᱤᱸᱫᱩᱨ ᱛᱮ ᱢᱚᱞᱚᱝ ᱨᱮᱠᱚ ᱴᱤᱠᱞᱤᱭᱮᱭᱟ, ᱞᱩᱛᱩᱨ ᱨᱮᱠᱚ ᱴᱤᱠᱞᱤᱭᱮᱭᱟ, ᱦᱳᱲᱳ ᱠᱚ ᱟᱛᱟᱭᱟ, ᱢᱟᱨᱮ ᱦᱟᱴᱟᱜ ᱨᱮᱠᱚ ᱥᱟᱡᱟᱣᱟ, ᱠᱷᱳᱭ ᱠᱷᱟᱹᱡᱟᱹᱲᱤ ᱠᱚ ᱵᱮᱱᱟᱣᱟ, ᱚᱱᱟᱨᱮ ᱟᱨᱚ ᱵᱷᱟᱹᱜᱟᱹᱣᱨᱟᱹ ᱠᱚ ᱢᱮᱥᱟᱣᱟᱜᱼᱟ᱾ ᱵᱷᱟᱹᱜᱟᱹᱣᱨᱟᱹ ᱢᱮᱱᱫᱚ ᱠᱟᱥᱠᱚᱢ ᱛᱩᱞᱟᱹᱢ ᱵᱟᱠᱷᱟᱱ ᱡᱟᱝ᱾ ᱟᱛᱳ ᱢᱚᱬᱮ ᱦᱚᱲ ᱫᱚ ᱥᱟᱛᱮ ᱥᱟᱹᱣᱲᱤ ᱠᱚ ᱵᱚᱡᱟ, ᱵᱩᱸᱫᱤ ᱠᱚ ᱵᱮᱱᱟᱣᱟ᱾ ᱟᱛᱳ ᱦᱚᱲ ᱫᱚ ᱥᱤᱢ ᱵᱩᱥᱟᱹᱜ ᱠᱚ ᱥᱟᱵᱮᱭᱟ, ᱢᱤᱫᱴᱟᱝ ᱴᱷᱤᱞᱤ ᱠᱚ ᱥᱟᱡᱟᱣᱟ, ᱢᱟᱱᱮ ᱠᱚ ᱡᱚᱜᱟᱲᱟ᱾ ᱦᱟᱥᱟ ᱨᱮᱱᱟᱜ ᱴᱷᱤᱞᱤ᱾ ᱟᱭᱳ ᱦᱚᱲ ᱠᱚᱫᱚ ᱢᱤᱫᱴᱟᱝ ᱵᱟᱹᱴᱤ ᱨᱮ ᱵᱮᱨᱮᱞ ᱫᱟᱜ, ᱢᱤᱫᱴᱟᱝ ᱵᱟᱹᱴᱤ ᱨᱮ ᱥᱟᱥᱟᱝ ᱫᱟᱜ ᱟᱨ ᱫᱟᱹᱛᱟᱹᱱᱤ ᱠᱚ ᱥᱟᱡᱟᱣᱟ᱾ ᱟᱫᱚ ᱱᱟᱜ ᱯᱮᱲᱟ ᱯᱟᱹᱲᱦᱟᱹ ᱠᱚ ᱦᱤᱡᱩᱜᱼᱟ, ᱟᱛᱳ ᱢᱚᱬᱮ ᱦᱚᱲ ᱫᱚ ᱥᱟᱨᱟ ᱠᱚ ᱵᱮᱱᱟᱣᱟ᱾ ᱛᱚᱵᱮ ᱠᱷᱟᱱ ᱡᱟᱦᱟᱸ ᱦᱤᱞᱳᱜ ᱢᱤᱫ ᱯᱟᱹᱨᱤᱥ ᱨᱮᱱ ᱦᱚᱲ ᱢᱤᱫ ᱴᱷᱮᱱ ᱵᱚᱱ ᱛᱟᱦᱮᱱ ᱠᱟᱱ ᱛᱟᱦᱮᱸᱫ, ᱩᱱ ᱫᱚ ᱚᱠᱚᱭᱮ ᱜᱚᱡ ᱟᱠᱟᱱᱟ ᱚᱱᱟ ᱵᱚᱝᱥᱚ ᱨᱮᱱ ᱦᱚᱲ ᱜᱮ ᱡᱚᱛᱚᱣᱟᱜ ᱠᱚ ᱠᱟᱹᱢᱤ ᱠᱟᱱ ᱛᱟᱦᱮᱸᱫ᱾ ᱚᱱᱟ ᱠᱟᱛᱷᱟ ᱩᱭᱦᱟᱹᱨ ᱠᱟᱛᱮ ᱚᱸᱰᱮ ᱡᱟᱦᱟᱸ ᱫᱟᱨᱮ ᱠᱚ ᱢᱟᱜᱽ ᱫᱚ ᱱᱟᱦᱟᱜ, ᱩᱱᱤ ᱡᱟᱦᱟᱸᱭᱮ ᱜᱚᱡ ᱟᱠᱟᱱᱟ ᱚᱱᱟ ᱵᱚᱝᱥᱚ ᱨᱤᱱᱤᱡ ᱦᱚᱲ ᱜᱮ ᱯᱳᱭᱞᱳ ᱞᱮᱸᱜᱟ ᱛᱤ ᱛᱮᱠᱚ ᱦᱟᱵᱟᱜ ᱦᱚᱪᱚᱭᱮᱭᱟ᱾ ᱤᱱᱟᱹ ᱛᱟᱭᱱᱚᱢ ᱟᱛᱳ ᱦᱚᱲ ᱫᱚ ᱫᱟᱨᱮ ᱠᱚ ᱢᱟᱜᱟ ᱟᱨ ᱢᱟᱲ ᱠᱷᱟᱴᱤ ᱢᱚᱲᱟ ᱫᱤᱥᱚᱢ ᱠᱚ ᱜᱚᱜ ᱤᱫᱤᱭᱟ᱾ ᱟᱫᱚ ᱩᱱᱠᱩ ᱟᱛᱳ ᱦᱚᱲ ᱜᱮ ᱟᱨᱚ ᱡᱟᱦᱟᱸ ᱵᱚᱝᱥᱚ ᱨᱤᱱᱤᱡ ᱜᱚᱡ ᱟᱠᱟᱱ ᱫᱚ ᱩᱱᱤ ᱨᱮᱱ ᱥᱮᱴ ᱵᱮᱴᱟ ᱤᱫᱤᱭᱮᱭᱟᱠᱚ ᱞᱮᱸᱜᱟ ᱛᱤ ᱛᱮ, ᱠᱩᱰᱤ ᱠᱚ ᱥᱟᱵ ᱟᱭᱟ ᱟᱨ ᱱᱟᱥᱮᱱᱟᱜ ᱠᱚ ᱦᱟᱵᱟᱜ ᱦᱚᱪᱚᱭᱮᱭᱟ ᱚᱱᱟ ᱢᱟᱲ ᱠᱷᱟᱴᱤ ᱢᱚᱲᱟ ᱫᱤᱥᱚᱢ ᱨᱮ᱾ ᱟᱫᱚ ᱠᱷᱟᱱ ᱱᱮᱜᱼᱮ ᱱᱤᱭᱟᱹ ᱠᱚ ᱥᱟᱡᱟᱣ ᱥᱟᱯᱲᱟᱣ, ᱟᱫᱚ ᱱᱟᱦᱟᱜ ᱪᱮᱫ ᱞᱮᱠᱟ ᱠᱚ ᱠᱟᱹᱢᱤᱭᱟ, ᱚᱱᱟ ᱠᱟᱹᱢᱤ ᱠᱚᱵᱚᱱ ᱞᱟᱹᱭ ᱤᱫᱤᱭᱟ᱾ ᱟᱫᱚ ᱱᱚᱜᱼᱚᱭ ᱡᱮ ᱱᱟᱦᱟᱜ ᱢᱟᱹᱱᱢᱤᱭᱟᱜ ᱡᱚᱱᱚᱢ 2.5 ᱫᱤᱱ, ᱚᱱᱟ ᱨᱮᱱᱟᱜ ᱢᱤᱫᱴᱟᱝ ᱥᱮᱨᱮᱧ ᱤᱧ ᱞᱟᱹᱭ ᱛᱟᱵᱚᱱᱟ᱾ ᱦᱚᱯᱚᱱ ᱦᱚᱯᱚᱱ ᱚᱲᱟᱜ ᱨᱮ ᱚᱰᱚᱠ ᱵᱚᱞᱚᱱ ᱥᱟᱨᱟ ᱫᱤᱱ, ᱟᱫᱚ ᱛᱤᱢᱤᱱ ᱫᱤᱱ᱾ ᱚᱰᱚᱠ ᱵᱚᱞᱚᱱ ᱥᱟᱨᱟ ᱫᱤᱱ, ᱟᱫᱚ ᱛᱤᱢᱤᱱ ᱫᱤᱱ᱾ ᱢᱩᱫᱩᱱ ᱛᱚ ᱞᱟᱸᱫᱩᱲ, ᱢᱩᱫᱩᱱ ᱛᱚ ᱨᱟᱹᱯᱩᱫᱚᱜ, ᱜᱩᱲᱟᱹ ᱦᱚᱸ ᱛᱚ ᱞᱟᱸᱫᱩᱲᱚᱜ, ᱱᱚᱣᱟ ᱡᱤᱣᱤ ᱚᱰᱚᱠ ᱪᱟᱞᱟᱜ ᱦᱟᱱᱟ ᱯᱩᱨᱤ ᱛᱮ, ᱱᱚᱣᱟ ᱡᱤᱣᱤ ᱚᱰᱚᱠ ᱪᱟᱞᱟᱜ ᱦᱟᱱᱟ ᱯᱩᱨᱤ ᱛᱮ᱾ ᱟᱯᱚᱱ ᱟᱯᱚᱱ ᱚᱲᱟᱜ ᱨᱮ ᱚᱰᱚᱠ ᱵᱚᱞᱚᱱ ᱥᱟᱨᱟ ᱫᱤᱱ, ᱟᱫᱚ ᱛᱤᱢᱤᱱ ᱫᱤᱱ᱾ ᱚᱰᱚᱠ ᱵᱚᱞᱚᱱ ᱥᱟᱨᱟ ᱫᱤᱱ, ᱟᱫᱚ ᱛᱤᱢᱤᱱ ᱫᱤᱱ᱾ ᱢᱩᱫᱩᱱ ᱛᱚ ᱨᱟᱹᱯᱩᱫᱚᱜ, ᱜᱩᱲᱟᱹ ᱦᱚᱸ ᱛᱚ ᱞᱟᱸᱫᱩᱲᱚᱜ, ᱱᱚᱣᱟ ᱡᱤᱣᱤ ᱚᱰᱚᱠ ᱪᱟᱞᱟᱜ ᱦᱟᱱᱟ ᱯᱩᱨᱤ ᱛᱮ᱾ ᱱᱚᱣᱟ ᱡᱤᱣᱤ ᱚᱰᱚᱠ ᱪᱟᱞᱟᱜ ᱦᱟᱱᱟ ᱯᱩᱨᱤ ᱛᱮ᱾ ᱢᱩᱫᱩᱱ ᱛᱚ ᱨᱟᱹᱯᱩᱫᱚᱜ, ᱜᱩᱲᱟᱹ ᱦᱚᱸ ᱛᱚ ᱞᱟᱸᱫᱩᱲᱚᱜ, ᱱᱚᱣᱟ ᱡᱤᱣᱤ ᱚᱰᱚᱠ ᱪᱟᱞᱟᱜ ᱦᱟᱱᱟ ᱯᱩᱨᱤ ᱛᱮ᱾ ᱟᱫᱚ ᱠᱷᱟᱱ ᱚᱱᱮ ᱡᱮ ᱟᱭᱳᱭ ᱜᱚᱡ ᱮᱱᱟ ᱥᱮ ᱵᱟᱵᱟᱭ ᱜᱚᱡ ᱮᱱᱟ, ᱡᱚᱱᱚᱢ ᱠᱟᱨ ᱢᱚᱛᱚᱱ ᱱᱚᱣᱟ ᱯᱩᱨᱤ ᱠᱷᱚᱱ ᱦᱟᱱᱟ ᱯᱩᱨᱤ ᱪᱟᱞᱟᱜ ᱠᱟᱱ ᱫᱚᱭ, ᱚᱱᱟ ᱞᱟᱹᱜᱤᱫ ᱛᱮ ᱦᱚᱯᱚᱱ ᱠᱤᱢᱤᱱ ᱠᱚ ᱩᱱᱤ ᱜᱚᱡ ᱦᱚᱲ ᱦᱳᱲᱳ ᱠᱚ ᱪᱩᱯᱩᱫ ᱟᱭᱟ᱾ ᱪᱮᱫᱟᱜ ᱦᱳᱲᱳ ᱠᱚ ᱪᱩᱯᱩᱫ ᱟᱭᱟ? ᱵᱟᱝᱢᱟ ᱱᱚᱜᱼᱚᱭ ᱡᱮ ᱱᱩᱱᱟᱹᱜ ᱫᱤᱱ ᱥᱚᱱᱮᱜᱚᱲ ᱥᱚᱝᱥᱟᱨ ᱨᱮ ᱡᱚᱜᱟᱣ ᱡᱚᱛᱚᱱ ᱫᱚᱦᱚ ᱞᱮᱫ ᱫᱚ, ᱛᱮᱦᱮᱧ ᱥᱳᱥ ᱥᱟᱦᱟᱨ ᱫᱚᱦᱚ ᱦᱚᱴᱚ ᱟᱞᱮ ᱢᱮ᱾ ᱚᱱᱟᱛᱮ ᱦᱳᱲᱳ ᱪᱩᱯᱩᱫ ᱠᱟᱛᱮ ᱠᱚ ᱠᱚᱭ ᱨᱩᱣᱟᱹᱲᱮᱭᱟ, ᱢᱮᱱ ᱫᱚᱠᱚ ᱠᱚᱴᱟ ᱨᱩᱣᱟᱹᱲᱟ ᱟᱨ ᱟᱫᱚ ᱚᱲᱟᱜ ᱠᱚ ᱵᱟᱭ ᱠᱟᱜᱼᱟ᱾ ᱤᱱᱟᱹ ᱛᱟᱭᱚᱢ ᱥᱩᱱᱩᱢ ᱥᱟᱥᱟᱝ ᱠᱚ ᱚᱡᱚᱜ ᱟᱫᱮᱭᱟ, ᱫᱷᱩᱲᱤ ᱥᱤᱸᱫᱩᱨ ᱛᱮᱠᱚ ᱥᱟᱡᱟᱣ ᱠᱮᱫᱮᱭᱟ᱾ ᱛᱚᱵᱮ ᱠᱷᱟᱱ ᱱᱟᱣᱟ ᱞᱩᱜᱽᱲᱤ ᱛᱮᱠᱚ ᱥᱟᱡᱟᱣᱮᱭᱟ, ᱫᱷᱩᱛᱤᱭᱮᱭᱟᱠᱚ, ᱫᱟᱦᱲᱤᱭᱮᱭᱟᱠᱚ, ᱟᱭᱳ ᱦᱚᱲ ᱠᱷᱟᱱ ᱠᱚ ᱵᱟᱸᱫᱮᱭᱮᱭᱟ, ᱟᱨ ᱵᱟᱠᱷᱟᱱ ᱠᱚ ᱚᱭᱳ ᱯᱚᱴᱚᱢ ᱠᱟᱠᱚᱣᱟ᱾ ᱟᱫᱚ ᱦᱟᱸᱜ ᱜᱚᱡ ᱦᱚᱲ ᱫᱚ ᱪᱮᱫ ᱞᱮᱠᱟᱢ ᱵᱟᱸᱫᱮᱭᱟ, ᱫᱷᱩᱛᱤᱭᱮᱭᱟᱢ? ᱛᱚ ᱧᱮᱞ ᱟᱠᱟᱱᱟ, ᱚᱸᱰᱮ ᱡᱚᱱᱚᱢ ᱡᱚᱱᱚᱢ ᱱᱚᱣᱟ ᱯᱩᱨᱤ ᱠᱷᱚᱱ ᱦᱟᱱᱟ ᱯᱩᱨᱤ ᱪᱟᱞᱟᱜ ᱠᱟᱱ ᱫᱚᱭ, ᱨᱟᱡᱚᱱ ᱵᱟᱡᱚᱱ ᱥᱟᱡᱟᱣ ᱠᱟᱛᱮ ᱜᱮ ᱟᱵᱚ ᱫᱚᱵᱚᱱ ᱵᱤᱫᱟᱹᱭ ᱠᱚᱣᱟ᱾ ᱚᱱᱟᱛᱮ ᱵᱟᱸᱫᱮ ᱠᱚ, ᱫᱷᱩᱛᱤ ᱠᱚ ᱵᱟᱝ ᱜᱟᱱᱚᱜ ᱨᱮᱦᱚᱸ, ᱚᱭᱳ ᱨᱮᱦᱚᱸ ᱠᱚ ᱚᱭᱳ ᱯᱚᱴᱚᱢ ᱠᱚᱣᱟ ᱱᱟᱣᱟ ᱞᱩᱜᱽᱲᱤ ᱛᱮ᱾ ᱮᱱᱠᱷᱟᱱ ᱥᱩᱱᱩᱢ ᱥᱟᱥᱟᱝ ᱚᱡᱚᱜ ᱠᱟᱛᱮ, ᱫᱷᱩᱲᱤ ᱥᱤᱸᱫᱩᱨ ᱛᱮ ᱥᱟᱡᱟᱣ ᱠᱟᱛᱮ, ᱠᱷᱳᱭ ᱦᱟᱴᱟᱜ ᱦᱮᱨᱢᱮᱫ ᱠᱟᱛᱮ, ᱥᱟᱛᱮ ᱥᱟᱹᱲᱤ ᱵᱚᱡ ᱠᱟᱛᱮ, ᱥᱤᱢ ᱵᱩᱥᱟᱹᱜ ᱥᱟᱵ ᱠᱟᱛᱮ, ᱢᱤᱫᱴᱟᱝ ᱱᱟᱣᱟ ᱴᱷᱤᱞᱤ, ᱵᱟᱝ ᱫᱚ ᱢᱟᱨᱮ ᱴᱷᱤᱞᱤ ᱜᱮ, ᱱᱟᱣᱟ ᱴᱷᱤᱞᱤ ᱫᱚ ᱵᱟᱝ ᱦᱚᱸ ᱴᱷᱤᱠᱟ, ᱢᱟᱨᱮ ᱴᱷᱤᱞᱤ ᱜᱮ ᱴᱷᱤᱠᱟ᱾ ᱱᱤᱭᱟᱹ ᱠᱚ ᱥᱟᱡᱟᱣ ᱠᱟᱛᱮ ᱟᱫᱚ ᱠᱚ ᱩᱰᱩᱠᱮᱭᱟ ᱢᱚᱲᱟ᱾ ᱢᱚᱲᱟ ᱠᱚ ᱩᱰᱩᱠ ᱠᱚ ᱠᱷᱟᱱ ᱠᱩᱞᱦᱤ ᱢᱩᱪᱟᱹᱫ ᱫᱚ ᱵᱟᱹᱴᱤ ᱨᱮ ᱟᱫᱚ ᱱᱟᱜ ᱠᱚ ᱯᱮ ᱵᱮᱲᱦᱟᱭ ᱠᱚ ᱟᱹᱪᱩᱨ ᱠᱚᱣᱟ᱾ ᱟᱫᱚ ᱠᱟᱹᱡ ᱛᱟᱞᱟᱢᱟᱞᱟ ᱨᱮᱵᱚᱱ ᱥᱮᱨᱮᱧᱟ, ᱪᱮᱫᱟᱜ ᱥᱮ ᱱᱚᱣᱟ ᱫᱚ ᱫᱩᱠᱷᱟᱹᱞᱤ ᱥᱮᱨᱮᱧ ᱠᱟᱱᱟ᱾ ᱡᱚᱠᱷᱚᱱ ᱢᱚᱲᱟᱭ ᱪᱟᱞᱟᱜ ᱠᱟᱱᱟ, ᱢᱟᱲᱟᱝ ᱢᱟᱲᱟᱝ ᱛᱮ ᱢᱚᱲᱟ ᱯᱟᱨᱠᱚᱢ, ᱛᱟᱭᱚᱢ ᱛᱟᱭᱚᱢ ᱛᱮ ᱟᱛᱳ ᱦᱚᱲ, ᱚᱝᱥᱚ ᱵᱚᱝᱥᱚ, ᱵᱷᱟᱹᱭ ᱵᱷᱟᱭᱟᱛ, ᱯᱮᱲᱟ ᱯᱟᱹᱲᱦᱟᱹ ᱥᱟᱱᱟᱢ ᱠᱚ ᱪᱟᱞᱟᱜ ᱠᱟᱱᱟ ᱛᱟᱭᱚᱢ ᱢᱟᱲᱟᱝ᱾ ᱟᱭᱳ ᱦᱚᱲ ᱠᱚᱢᱟ ᱨᱟᱜ ᱨᱟᱜ ᱛᱮᱠᱚ ᱟᱸᱫᱳᱲ ᱪᱟᱵᱟ ᱟᱠᱟᱱᱟ, ᱟᱛᱳ ᱫᱤᱥᱚᱢ ᱦᱩᱨᱩᱞ ᱜᱩᱨᱩᱞ ᱪᱟᱵᱟ ᱟᱠᱟᱱᱟ᱾ ᱡᱚᱠᱷᱚᱱ ᱠᱩᱞᱦᱤ ᱢᱩᱪᱟᱹᱫ ᱫᱚ ᱵᱟᱹᱴᱤ ᱥᱮᱴᱮᱨᱚᱜ ᱠᱟᱱᱟ, ᱩᱱ ᱥᱚᱢᱚᱭ ᱟᱭᱳ ᱦᱚᱲ ᱪᱮᱫ ᱞᱮᱠᱟ ᱠᱚ ᱨᱟᱜᱟ? ᱮ ᱵᱟᱵᱟ ᱜᱚ, ᱢᱟᱹᱡᱷᱤ ᱵᱟᱵᱟ ᱜᱚ, ᱮ ᱵᱟᱵᱟ ᱜᱚ, ᱱᱟ ᱛᱚ ᱢᱚᱬᱮ ᱦᱚᱲ ᱠᱩᱞᱦᱤ ᱢᱩᱪᱟᱹᱫ ᱫᱚ ᱵᱟᱹᱴᱤ ᱨᱮ ᱵᱟᱵᱟ ᱫᱚᱨᱮ ᱜᱚ ᱫᱚᱦᱚᱭᱮ ᱯᱮ ᱥᱮ᱾ ᱠᱩᱞᱦᱤ ᱢᱩᱪᱟᱹᱫ ᱫᱚ ᱵᱟᱹᱴᱤ ᱨᱮ ᱵᱟᱵᱟ ᱫᱚᱨᱮ ᱜᱚ ᱫᱚᱦᱚᱭᱮ ᱯᱮ ᱥᱮ᱾ ᱮᱱᱠᱷᱟᱱ ᱠᱩᱞᱦᱤ ᱢᱩᱪᱟᱹᱫ ᱫᱚ ᱵᱟᱹᱴᱤ ᱨᱮ ᱯᱮ ᱵᱮᱲᱦᱟᱭ ᱠᱚ ᱟᱹᱪᱩᱨ ᱠᱚᱣᱟ᱾ ᱯᱮ ᱵᱮᱲᱦᱟᱭ ᱟᱹᱪᱩᱨ ᱠᱟᱛᱮ ᱫᱚᱠᱠᱷᱤᱱ ᱥᱮᱫ ᱵᱚᱦᱚᱜ ᱠᱟᱛᱮ ᱠᱚ ᱫᱚᱦᱚ ᱠᱚᱣᱟ᱾ ᱛᱟᱭᱚᱢ ᱢᱟᱲᱟᱝ ᱡᱟᱦᱟᱸᱭ ᱠᱚ ᱛᱟᱦᱮᱱ ᱠᱷᱟᱱ ᱚᱸᱰᱮ ᱢᱩᱪᱟᱹᱫ ᱧᱮᱯᱮᱞ ᱠᱚ ᱧᱮᱯᱮᱞᱟ, ᱥᱩᱱᱩᱢ ᱥᱟᱥᱟᱝ ᱠᱚ ᱚᱡᱚᱜ ᱟᱠᱚᱣᱟ, ᱜᱚᱰ ᱟᱭᱟ ᱠᱚ, ᱡᱚᱦᱟᱨ ᱟᱭᱟ ᱠᱚ᱾ ᱟᱫᱚ ᱡᱩᱫᱤ ᱵᱟᱵᱟ ᱦᱚᱲᱮ ᱜᱚᱡ ᱟᱠᱟᱱ ᱠᱷᱟᱱ, ᱡᱩᱫᱤ ᱟᱭᱳ ᱦᱚᱲ ᱢᱮᱱᱟᱭ ᱜᱮ ᱠᱷᱟᱱ, ᱛᱚᱵᱮ ᱠᱷᱟᱱ ᱟᱭᱳ ᱦᱚᱲᱟᱜ ᱞᱮᱸᱜᱟ ᱛᱤ ᱨᱮᱱᱟᱜ ᱢᱮᱲᱦᱮᱫ ᱥᱟᱠᱚᱢ ᱚᱸᱰᱮ ᱠᱚ ᱛᱩᱫ ᱛᱟᱭ ᱛᱮ ᱵᱟᱵᱟ ᱥᱟᱞᱟᱜ ᱠᱚ ᱵᱷᱮᱡᱟ ᱜᱚᱫ ᱠᱟᱜᱼᱟ᱾ ᱟᱫᱚ ᱠᱷᱟᱱ ᱩᱱᱠᱩ ᱟᱭᱳ ᱦᱚᱲ ᱠᱚᱫᱚ ᱟᱭᱳ ᱛᱟᱢ ᱵᱟᱵᱟ ᱛᱟᱢ ᱡᱟᱦᱟᱸᱭ ᱜᱮ ᱜᱚᱡ ᱟᱠᱟᱱᱟᱭ, ᱩᱱᱤ ᱞᱮᱸᱜᱟ ᱛᱤ ᱛᱮᱠᱚ ᱫᱟᱹᱛᱟᱹᱣᱱᱤᱭᱮᱭᱟ᱾ ᱞᱮᱸᱜᱟ ᱛᱤ ᱛᱮᱠᱚ ᱫᱟᱹᱛᱟᱹᱣᱱᱤᱭᱮᱭᱟ, ᱞᱮᱸᱜᱟ ᱛᱤ ᱛᱮ ᱵᱮᱨᱮᱞ ᱫᱟᱜ ᱛᱮᱠᱚ ᱦᱩᱛᱩᱢᱮᱭᱟ, ᱟᱨ ᱥᱟᱥᱟᱝ ᱫᱟᱜ ᱛᱮᱫᱚ ᱛᱤ ᱡᱟᱸᱜᱟ ᱠᱚ ᱟᱹᱨᱩᱵ ᱛᱟᱭᱟ, ᱰᱟᱸᱰᱟ ᱠᱚᱨᱮ ᱠᱚ ᱫᱩᱞᱟᱭᱟ, ᱢᱮᱱ ᱫᱚᱠᱚ ᱩᱢ ᱟᱬᱜᱚᱭᱮᱭᱟ᱾ ᱟᱫᱚ ᱚᱱᱮ ᱡᱟᱦᱟᱸ ᱵᱟᱨᱭᱟ ᱵᱟᱹᱴᱤ ᱠᱚ ᱤᱫᱤ ᱞᱮᱫ, ᱚᱱᱟ ᱠᱚ ᱟᱹᱡᱟᱹᱲᱤ ᱞᱮᱠᱷᱟᱱ ᱢᱤᱫᱴᱟᱝ ᱵᱟᱹᱴᱤ ᱫᱚ ᱵᱟᱵᱟ ᱠᱚ ᱠᱩᱞ ᱟᱭᱟ᱾ ᱟᱫᱚ ᱟᱭᱳ ᱦᱚᱲ ᱠᱚᱫᱚ ᱠᱚ ᱪᱟᱞᱟᱜᱼᱟ ᱯᱩᱠᱷᱨᱤ ᱥᱮ ᱵᱟᱸᱫᱷ ᱜᱷᱟᱴ, ᱟᱨ ᱵᱟᱵᱟ ᱦᱚᱲ ᱠᱚᱫᱚ ᱢᱚᱲᱟ ᱜᱚᱜ ᱠᱟᱛᱮ ᱫᱷᱚᱨᱚᱢ ᱰᱟᱠ ᱵᱚᱞᱚ ᱦᱩᱨᱤ ᱦᱩᱨᱤᱵᱚᱞ ᱢᱮᱱ ᱠᱟᱛᱮ ᱠᱚ ᱪᱟᱞᱟᱜᱼᱟ ᱢᱟᱲ ᱜᱷᱟᱴᱤ ᱢᱚᱲᱟ ᱥᱟᱥᱚᱱ ᱥᱮᱫ᱾ ᱢᱟᱲ ᱜᱷᱟᱴᱤ ᱢᱚᱲᱟ ᱥᱟᱥᱚᱱ ᱡᱚᱠᱷᱚᱱ ᱠᱚ ᱥᱮᱴᱮᱨ ᱠᱮᱫᱟ, ᱯᱮ ᱵᱮᱲᱦᱟᱭ ᱟᱹᱪᱩᱨ ᱠᱟᱛᱮ ᱚᱱᱠᱟᱜᱮ ᱥᱟᱨᱟ ᱯᱟᱱᱛᱮ ᱨᱮᱠᱚ ᱫᱚᱦᱚ ᱠᱚᱣᱟ᱾ ᱥᱟᱨᱟ ᱯᱟᱱᱛᱮ ᱨᱮ ᱫᱚᱠᱠᱷᱤᱱ ᱱᱟᱠᱷᱟ ᱵᱚᱦᱚᱜ ᱠᱟᱛᱮ ᱠᱚ ᱫᱚᱦᱚ ᱠᱚᱣᱟ᱾ ᱟᱫᱚ ᱠᱷᱟᱱ ᱟᱭᱳ ᱛᱟᱢ ᱵᱟᱵᱟ ᱛᱟᱢ ᱡᱟᱦᱟᱸ ᱜᱮ ᱦᱚᱲᱢᱚ ᱨᱮ ᱛᱟᱦᱮᱸ ᱠᱟᱱ ᱞᱩᱜᱽᱲᱤ ᱞᱟᱯᱚ ᱥᱟᱱᱟᱢ ᱠᱚ ᱞᱟᱲᱟ ᱵᱷᱩᱲᱤᱡ ᱠᱚᱣᱟ᱾ ᱚᱱᱟ ᱠᱟᱹᱢᱤ ᱞᱟᱹᱜᱤᱫ ᱛᱮᱫᱚ ᱢᱤᱫᱴᱟᱝ ᱡᱟᱦᱟᱸᱭ ᱪᱷᱩᱛ ᱱᱩᱠᱩ ᱛᱮ ᱪᱟᱞᱟᱣ ᱟᱠᱟᱱ ᱦᱚᱲ ᱥᱚᱢᱟᱡᱽ ᱨᱮ ᱛᱟᱦᱮᱱᱟᱠᱚ, ᱩᱱᱠᱩ ᱫᱚᱠᱚ ᱢᱮᱛᱟ ᱠᱚᱣᱟ ᱟᱞᱮ ᱥᱮᱱᱟᱜ ᱨᱚᱲ ᱛᱮᱫᱚ ᱰᱟᱹᱦᱤ ᱰᱷᱟᱠᱟᱣ ᱵᱟᱵᱟ᱾ ᱩᱱᱤ ᱰᱟᱹᱦᱤ ᱰᱷᱟᱠᱟᱣ ᱵᱟᱵᱟ ᱫᱚ ᱩᱱᱤ ᱜᱚᱡ ᱟᱠᱟᱱ ᱜᱩᱨ ᱟᱠᱟᱱ ᱟᱭᱳ ᱛᱟᱢ ᱵᱟᱵᱟ ᱛᱟᱢ ᱩᱱᱤᱭᱟᱜ ᱞᱩᱜᱽᱲᱤ ᱞᱟᱯᱚ, ᱰᱟᱸᱰᱟ ᱨᱮᱱᱟᱜ ᱰᱚᱨᱟ, ᱦᱚᱴᱚᱜ ᱨᱮᱱᱟᱜ ᱢᱟᱞᱟ ᱢᱟᱫᱚᱞᱤ, ᱞᱩᱛᱩᱨ ᱨᱮᱱᱟᱜ ᱪᱟᱨᱮᱡ, ᱥᱟᱱᱟᱢᱟᱜ ᱮ ᱞᱟᱲᱟ ᱵᱷᱩᱲᱤᱡᱟ᱾ ᱟᱨ ᱫᱷᱚᱨᱚᱢ ᱫᱟᱯᱟᱞ ᱞᱟᱹᱜᱤᱫ ᱛᱮᱫᱚ ᱢᱟᱛᱠᱚᱢ ᱰᱟᱹᱨ ᱠᱚ ᱵᱮᱣᱦᱟᱨᱟ᱾ ᱚᱱᱟᱛᱮ ᱠᱟᱛᱷᱟ ᱨᱮᱠᱚ ᱢᱮᱱ ᱜᱮᱭᱟ, ᱡᱚᱱᱢᱚ ᱨᱮᱫᱚ ᱱᱤᱢ ᱰᱟᱹᱨ, ᱵᱟᱯᱞᱟ ᱨᱮᱫᱚ ᱩᱞ ᱰᱟᱹᱨ, ᱟᱨ ᱜᱩᱡᱩᱜ ᱜᱩᱨᱩ ᱨᱮᱫᱚ ᱢᱟᱛᱠᱚᱢ ᱰᱟᱹᱨ᱾ ᱟᱫᱚ ᱠᱷᱟᱱ ᱢᱟᱛᱠᱚᱢ ᱰᱟᱹᱨ ᱫᱚᱠᱚ ᱫᱟᱯᱟᱞ ᱠᱮᱫᱮᱭᱟ, ᱥᱟᱱᱟᱢᱟᱜ ᱠᱚ ᱨᱟᱲᱟ ᱵᱷᱩᱲᱩᱡ ᱠᱮᱫᱮᱭᱟ, ᱟᱫᱚ ᱥᱟᱨᱟ ᱨᱮᱠᱚ ᱨᱟᱠᱟᱵᱮᱭᱟ᱾ ᱟᱫᱚ ᱱᱚᱣᱟ ᱫᱚ ᱵᱷᱟᱸᱰᱟᱱ ᱵᱤᱱᱛᱤ ᱨᱮᱱᱟᱜ ᱥᱮᱨᱮᱧ ᱫᱚ ᱵᱟᱝ ᱠᱟᱱᱟ, ᱢᱮᱱᱠᱷᱟᱱ ᱱᱚᱣᱟ ᱨᱮᱱᱟᱜ ᱥᱟᱯᱳᱨᱴᱤᱝ ᱛᱮ ᱟᱯᱮᱭᱟᱜ ᱢᱚᱱᱮ ᱨᱮ ᱨᱟᱹᱥᱠᱟᱹ ᱦᱚᱪᱚ ᱞᱟᱹᱜᱤᱫ ᱛᱮ ᱚᱱᱮ ᱪᱮᱫ ᱞᱮᱠᱟ ᱱᱟᱦᱟᱜ ᱥᱟᱱᱟᱢᱟᱜ ᱠᱚ ᱨᱟᱲᱟ ᱠᱚᱫᱚ, ᱚᱱᱟ ᱨᱮᱱᱟᱜ ᱜᱮ ᱢᱤᱫᱴᱟᱝ ᱯᱟᱛᱟ ᱥᱮᱨᱮᱧ᱾ ᱦᱚᱲ ᱠᱚ ᱦᱟᱛᱟᱣ ᱫᱟᱫᱟ ᱥᱚᱱᱟ ᱨᱩᱯᱟᱹ ᱫᱚ, ᱥᱚᱱᱟ ᱨᱩᱯᱟᱹ ᱫᱚ, ᱤᱧ ᱫᱩᱧ ᱦᱟᱛᱟᱣ ᱫᱟᱫᱟ ᱠᱷᱩᱫᱩᱱᱤ ᱠᱷᱚᱫᱟ ᱫᱚ, ᱠᱷᱩᱫᱩᱱᱤ ᱠᱷᱚᱫᱟ ᱫᱚ, ᱤᱧ ᱫᱩᱧ ᱦᱟᱛᱟᱣ ᱫᱟᱫᱟ ᱠᱷᱩᱫᱩᱱᱤ ᱠᱷᱚᱫᱟ ᱫᱚ᱾ ᱜᱩᱡᱩ ᱜᱩᱨᱩ ᱫᱟᱫᱟ ᱡᱚᱛᱚ ᱯᱮ ᱞᱟᱲᱟᱧᱟ, ᱡᱚᱛᱚ ᱯᱮ ᱞᱟᱲᱟᱧᱟ᱾ ᱠᱷᱩᱫᱩᱱᱤ ᱠᱷᱚᱫᱟ ᱫᱟᱫᱟ ᱥᱚᱸᱜᱮ ᱛᱤᱧ ᱤᱫᱤᱭᱟ, ᱥᱚᱸᱜᱮ ᱛᱤᱧ ᱤᱫᱤᱭᱟ᱾ ᱠᱷᱩᱫᱩᱱᱤ ᱠᱷᱚᱫᱟ ᱫᱟᱫᱟ ᱥᱚᱸᱜᱮ ᱛᱤᱧ ᱤᱫᱤᱭᱟ᱾ ᱱᱚᱣᱟ ᱥᱮᱨᱮᱧ ᱨᱮ ᱨᱚᱲ ᱦᱚᱪᱚ ᱠᱟᱫᱟᱭ, ᱦᱚᱲ ᱠᱚ ᱦᱟᱛᱟᱣ ᱫᱟᱫᱟ ᱥᱚᱱᱟ ᱨᱩᱯᱟᱹ ᱫᱚ, ᱤᱧ ᱫᱩᱧ ᱦᱟᱛᱟᱣ ᱫᱟᱫᱟ ᱠᱷᱩᱫᱱᱤ ᱠᱷᱚᱫᱟ ᱫᱚ᱾ ᱜᱩᱡᱩᱜ ᱜᱩᱨᱩ ᱫᱟᱫᱟ ᱡᱚᱛᱚ ᱯᱮ ᱞᱟᱲᱟᱧᱟ, ᱠᱷᱩᱫᱱᱤ ᱠᱷᱚᱫᱟ ᱫᱟᱫᱟ ᱥᱚᱸᱜᱮ ᱛᱤᱧ ᱤᱫᱤᱭᱟ᱾ ᱥᱟᱹᱨᱤᱜᱮ ᱟᱵᱚᱣᱟᱜ ᱥᱟᱱᱛᱟᱲ ᱥᱚᱢᱟᱡᱽ ᱨᱮ ᱨᱚᱲ ᱢᱮᱱᱟᱜᱼᱟ, ᱪᱮᱫ ᱞᱮᱠᱟᱢ ᱦᱮᱡ ᱟᱠᱟᱱᱟ ᱚᱱᱠᱟ ᱜᱮᱢ ᱨᱩᱣᱟᱹᱲ ᱪᱟᱞᱟᱜᱼᱟ᱾ ᱢᱟᱱᱮ ᱡᱟᱦᱟᱸ ᱞᱮᱠᱟ ᱩᱫᱩᱲ ᱛᱮᱢ ᱦᱤᱡᱩᱜᱼᱟ, ᱚᱱᱟ ᱩᱫᱩᱲ ᱦᱚᱲᱢᱚ ᱛᱮᱜᱮ ᱥᱟᱨᱟ ᱪᱮᱛᱟᱱ ᱨᱮ ᱚᱱᱟ ᱜᱚᱡ ᱢᱟᱹᱲᱤ ᱠᱚ ᱞᱟᱫᱮᱭᱟ᱾ ᱥᱟᱨᱟ ᱪᱮᱛᱟᱱ ᱨᱮ ᱜᱚᱡ ᱢᱟᱹᱲᱤ ᱞᱟᱫᱮ ᱠᱟᱛᱮ ᱩᱱᱠᱩ ᱡᱟᱦᱟᱸᱭ ᱯᱩᱱᱭᱟ ᱜᱚᱜᱚ ᱠᱚᱠᱚ ᱛᱟᱦᱮᱱᱟ, ᱚᱱᱟ ᱯᱩᱱᱭᱟ ᱯᱩᱱ ᱠᱚᱬ ᱨᱮ ᱡᱟᱦᱟᱸ ᱛᱚᱲᱮ ᱠᱷᱩᱱᱴᱤ, ᱚᱱᱟ ᱠᱚ ᱴᱷᱮᱠᱟ ᱢᱤᱫ ᱫᱷᱟᱣ ᱛᱮ ᱦᱩ ᱞᱟᱹᱭ ᱠᱟᱛᱮ᱾ ᱤᱱᱟᱹ ᱛᱟᱭᱱᱚᱢ ᱢᱟᱛᱠᱚᱢ ᱰᱟᱹᱨ ᱥᱩᱞᱛᱟᱹ ᱥᱮᱸᱜᱮᱞ ᱵᱮᱫᱷᱟᱣ ᱠᱟᱛᱮ ᱚᱱᱟ ᱥᱟᱛᱮ ᱥᱟᱹᱣᱲᱤ ᱚᱱᱟ ᱵᱩᱫᱤ ᱥᱮᱸᱜᱮᱞ ᱨᱮ ᱚᱱᱟ ᱥᱩᱞᱛᱟᱹ ᱥᱮᱸᱜᱮᱞ ᱫᱷᱚᱨᱟᱣ ᱠᱟᱛᱮ ᱞᱮᱸᱜᱟ ᱛᱤ ᱛᱮ ᱡᱷᱮᱸᱴ ᱵᱮᱴᱟ ᱟᱭᱳ ᱛᱟᱢ ᱵᱟᱵᱟ ᱛᱟᱢ ᱢᱚᱪᱟ ᱨᱮᱭ ᱥᱮᱸᱜᱮᱞᱟᱭᱟ᱾ ᱚᱱᱟ ᱦᱚᱸ ᱮᱴᱟᱜ ᱥᱮᱫ ᱠᱚᱭᱚᱜ ᱠᱟᱛᱮ᱾ ᱢᱚᱪᱟᱨᱮ ᱥᱮᱸᱜᱮᱞᱟᱭ ᱛᱟᱭᱱᱚᱢ, ᱠᱩᱲᱤ ᱰᱟᱹᱦᱤ ᱰᱷᱟᱠᱟ ᱵᱟᱵᱟ ᱚᱱᱟ ᱥᱟᱛᱤ ᱥᱟᱹᱣᱲᱤ ᱛᱮ, ᱚᱱᱟ ᱵᱩᱫᱤ ᱥᱮᱸᱜᱮᱞ ᱛᱮ ᱟᱫᱚ ᱥᱟᱨᱟ ᱞᱟᱛᱟᱨ ᱨᱮ ᱥᱮᱸᱜᱮᱞ ᱮ ᱡᱩᱰᱤᱭᱟ᱾ ᱥᱮᱸᱜᱮᱞ ᱮ ᱡᱩᱰᱤ ᱞᱮᱠᱷᱟᱱ ᱜᱮ ᱦᱟᱦᱟᱲᱟ ᱱᱚᱰᱮ ᱢᱤᱫᱴᱟᱝ ᱜᱷᱚᱴᱚᱱᱟ ᱧᱮᱞᱚᱜᱼᱟ᱾ ᱚᱱᱮ ᱡᱮ ᱵᱤᱨ ᱨᱮᱱᱟᱜ ᱵᱮᱨᱮᱞ ᱥᱟᱦᱟᱱ ᱢᱤᱫᱴᱟᱝ ᱵᱟᱨᱭᱟ ᱨᱚᱦᱚᱲᱟᱜ ᱠᱚ ᱢᱮᱥᱟ ᱠᱟᱜᱼᱟ᱾ ᱡᱟᱦᱟᱸ ᱛᱤᱥ ᱫᱟᱠᱟ ᱩᱛᱩ ᱤᱥᱤᱱ ᱠᱚᱨᱮ ᱧᱮᱞ ᱦᱩᱭ ᱟᱠᱟᱱᱟ, ᱱᱟᱥᱮ ᱱᱟᱥᱮ ᱚᱫᱟ, ᱱᱟᱥᱮ ᱱᱟᱥᱮ ᱨᱚᱦᱚᱲ ᱥᱟᱦᱟᱱ ᱵᱟᱝ ᱡᱩᱞᱩᱜᱼᱟ᱾ ᱢᱮᱱᱠᱷᱟᱱ ᱚᱱᱟ ᱯᱩᱨᱟᱹᱯᱩᱨᱤ ᱵᱮᱨᱮᱞ ᱥᱟᱦᱟᱱ, ᱠᱤᱪᱷᱩᱜᱟᱱ ᱨᱚᱦᱚᱲ ᱥᱟᱦᱟᱱ ᱛᱟᱦᱮᱱᱟ, ᱦᱟᱦᱟᱲᱟ ᱜᱮ ᱚᱱᱟ ᱡᱩᱞᱩᱜᱼᱟ ᱪᱤᱠᱟᱹ ᱞᱮᱠᱟ ᱨᱮᱪᱚ᱾ ᱟᱫᱚ ᱚᱱᱟᱛᱮ ᱚᱸᱰᱮ ᱫᱚ ᱢᱤᱫᱴᱟᱝ ᱠᱟᱹᱦᱱᱤ ᱨᱟᱦᱟ ᱥᱮᱨᱮᱧ ᱤᱧ ᱟᱸᱡᱚᱢ ᱟᱯᱮ ᱠᱟᱱ ᱛᱟᱵᱚᱱᱟ᱾ ᱪᱟᱸᱫᱚ ᱵᱚᱸᱜᱟ ᱫᱚᱨᱮ ᱡᱤᱣᱤ ᱱᱮᱢᱚᱜᱤ, ᱡᱤᱣᱤ ᱱᱮᱢᱚᱜᱤ, ᱡᱚᱢ ᱨᱟᱡᱟ ᱫᱚᱨᱮ ᱡᱤᱣᱤ ᱦᱟᱛᱟᱜᱚ, ᱡᱚᱢ ᱨᱟᱡᱟ ᱫᱚᱨᱮ ᱡᱤᱣᱤ ᱦᱟᱛᱟ᱾ ᱡᱚᱢ ᱨᱟᱡᱟ ᱫᱚᱨᱮ ᱡᱤᱣᱤ ᱦᱟᱛᱟᱣᱤ, ᱡᱤᱣᱤ ᱦᱟᱛᱟᱣᱤ᱾ ᱵᱨᱚᱦᱢᱟ ᱴᱷᱟᱠᱩᱨ ᱫᱚᱨᱮ ᱢᱚᱦᱚᱨ ᱢᱮᱴᱟᱣᱟᱜᱚ, ᱵᱨᱚᱦᱢᱟ ᱴᱷᱟᱠᱩᱨ ᱫᱚᱨᱮ ᱢᱚᱦᱚᱨ ᱢᱮᱴᱟ᱾ ᱪᱟᱸᱫᱚ ᱵᱚᱸᱜᱟ ᱫᱚ ᱡᱤᱣᱤ ᱮᱢᱚᱜᱤ, ᱡᱚᱢ ᱨᱟᱡᱟ ᱫᱚ ᱡᱤᱣᱤ ᱦᱟᱛᱟᱣᱤ, ᱟᱨ ᱵᱨᱚᱦᱢᱟ ᱴᱷᱟᱠᱩᱨ ᱫᱚ ᱢᱚᱦᱚᱨ ᱢᱮᱴᱟᱣᱤ᱾ ᱜᱚᱡ ᱟᱠᱟᱱ ᱜᱩᱨ ᱟᱠᱟᱱ᱾ Thank you very much visits again. Do support with your valuable opinion, like and subscribe.